ᱦᱩᱞ ᱫᱤᱵᱚᱥ ᱨᱮ ᱢᱟᱹᱱ ᱵᱚ ᱮᱢᱟᱫ ᱠᱤᱱ ᱥᱤᱫᱩ ᱢᱩᱨᱢᱩ, ᱠᱟᱹᱱᱦᱩ ᱢᱩᱨᱢᱩ, ᱩᱱᱠᱤᱱᱟᱜ ᱡᱟᱸᱜᱟ ᱨᱮ ᱜᱚᱰ ᱡᱚᱦᱟᱨ᱾ ᱥᱟᱶᱛᱮ ᱱᱚᱣᱟ ᱟᱹᱛᱩ ᱨᱮᱱ ᱢᱟᱹᱡᱷᱤ ᱦᱟᱲᱟᱢ, ᱢᱟᱹᱡᱷᱤ ᱵᱩᱰᱷᱤ, ᱩᱱᱠᱤᱱᱟᱜ ᱡᱟᱸᱜᱟ ᱨᱮᱦᱚᱸ ᱜᱚᱰ ᱡᱚᱦᱟᱨ᱾ ᱱᱟᱭᱠᱮ ᱟᱭᱳ, ᱱᱟᱭᱠᱮ ᱵᱟᱵᱟ, ᱩᱱᱠᱤᱱᱟᱜ ᱡᱟᱸᱜᱟ ᱨᱮᱦᱚᱸ ᱜᱚᱰ ᱡᱚᱦᱟᱨ᱾ ᱟᱨ ᱚᱱᱟ ᱥᱟᱶᱛᱮ ᱯᱤᱲ ᱨᱮᱱ ᱨᱟᱡᱟ, ᱩᱱᱤ ᱦᱚᱸ ᱡᱚᱦᱟᱨ ᱜᱮ᱾ ᱟᱨ ᱥᱮᱨᱢᱟ ᱥᱚᱨᱚᱜᱽ ᱨᱮ ᱮᱱᱮᱡ ᱡᱚᱝ ᱠᱟᱱ ᱠᱤᱱ ᱵᱤᱫᱩ ᱪᱟᱸᱫᱟᱱ ᱛᱟᱹᱠᱤᱱ ᱦᱚᱸ ᱡᱚᱦᱟᱨ᱾ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱩᱱᱠᱤᱱ ᱦᱚᱸ ᱡᱚᱦᱟᱨ ᱞᱤᱧ ᱪᱟᱞ ᱟᱹᱠᱤᱱ ᱠᱟᱱᱟ᱾ ᱟᱨ ᱦᱮᱡ ᱟᱠᱟᱱ, ᱥᱮᱴᱮᱨ ᱟᱠᱟᱱ ᱠᱟᱹᱥᱤᱫᱟᱥ ᱯᱤᱲ ᱯᱟᱨᱜᱟᱱᱟ ᱠᱩᱢᱩᱴ ᱟᱨ ᱵᱨᱟᱧᱪ ᱟᱥᱮᱠᱟ ᱨᱮᱱ ᱠᱟᱹᱢᱤᱭᱟᱹ ᱠᱚ, ᱟᱨ ᱚᱱᱟ ᱥᱟᱶᱛᱮ ᱱᱤᱭᱟᱹ ᱥᱩᱨ ᱥᱟᱺᱜᱤᱧ ᱨᱮᱱ ᱢᱟᱹᱡᱷᱤ ᱦᱟᱲᱟᱢ, ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ, ᱟᱨ ᱚᱱᱟ ᱥᱟᱶᱛᱮ ᱟᱭᱢᱟ ᱦᱚᱲ ᱵᱚᱱ ᱦᱮᱡ ᱟᱠᱟᱱ, ᱟᱭᱳ ᱠᱚ, ᱵᱟᱵᱟ ᱠᱚ, ᱜᱤᱫᱽᱨᱟᱹ ᱠᱚ, ᱯᱤᱫᱽᱨᱟᱹ ᱠᱚ, ᱡᱚᱛᱚ ᱜᱮ ᱤᱧᱟᱹᱜ ᱞᱟᱥᱟᱬᱦᱮᱫ ᱡᱚᱦᱟᱨ᱾ ᱛᱮᱦᱮᱧ ᱱᱚᱝᱠᱟᱱᱟᱜ ᱚᱠᱛᱚ ᱥᱮᱴᱮᱨ ᱟᱠᱟᱱᱟ, ᱡᱟᱦᱟᱸ ᱡᱮ ᱢᱟᱲᱟᱝ ᱢᱤᱫ ᱡᱚᱠᱷᱟ ᱱᱚᱝᱠᱟ ᱚᱠᱛᱚ ᱦᱮᱡ ᱞᱮᱱᱟ, ᱟᱵᱚ ᱫᱤᱥᱚᱢ ᱨᱮ ᱥᱟᱦᱮᱵ ᱠᱚ ᱵᱚᱞᱚ ᱦᱮᱡ ᱮᱱᱟ, ᱟᱵᱚᱣᱟᱜ ᱫᱤᱥᱚᱢ ᱨᱮ ᱵᱮᱯᱟᱨ ᱵᱟᱹᱱᱤᱡᱽ ᱞᱟᱹᱜᱤᱫ ᱠᱚ ᱦᱮᱡ ᱞᱮᱱᱟ᱾ ᱤᱠᱷᱟᱹᱱ ᱚᱱᱟ ᱠᱚ ᱵᱮᱯᱟᱨ ᱵᱮᱯᱟᱨ ᱛᱮ ᱟᱹᱰᱤ ᱜᱟᱱ ᱠᱚ ᱦᱟᱨᱟ ᱵᱩᱨᱩᱭᱮᱱᱟ, ᱥᱮᱬᱟᱭᱮᱱᱟ ᱠᱚ᱾ ᱛᱟᱭᱚᱢ ᱟᱵᱚ ᱠᱚᱣᱟᱜ ᱡᱟᱦᱟᱸ ᱨᱮ ᱢᱟᱜ ᱯᱷᱟᱫᱟ ᱚᱛ ᱦᱟᱥᱟ, ᱡᱟᱦᱟᱸ ᱨᱮ ᱪᱟᱥᱵᱟᱥ ᱠᱟᱛᱮ ᱟᱵᱚᱨᱮᱱ ᱦᱚᱲ, ᱟᱹᱫᱤᱢ ᱦᱚᱲ ᱠᱚᱠᱚ ᱡᱚᱢ ᱟᱹᱥᱩᱞᱚᱜ ᱠᱟᱱ ᱛᱟᱦᱮᱸᱫ, ᱚᱱᱟ ᱡᱟᱭᱜᱟ ᱠᱚᱨᱮ ᱵᱟᱹᱭ ᱵᱟᱹᱭ ᱛᱮᱠᱚ ᱠᱟᱪᱨᱟ ᱵᱚᱞᱚᱭᱮᱱᱟ᱾ ᱚᱱᱠᱟᱜᱮ ᱢᱤᱫ ᱚᱠᱛᱚ ᱱᱚᱜᱼᱚᱭ ᱦᱟᱸᱜ ᱢᱮᱱ ᱞᱮᱠᱷᱟᱱ ᱢᱟᱲᱟᱝ ᱢᱟ ᱵᱟᱵᱟ ᱛᱤᱞᱠᱟᱹ ᱢᱩᱨᱢᱩ ᱛᱟᱹᱠᱤᱱᱟᱜ ᱦᱩᱞ ᱛᱟᱦᱮᱸ ᱠᱟᱱ, ᱚᱱᱟ ᱢᱟ ᱵᱷᱤᱱᱟᱹ ᱜᱮ᱾ ᱟᱨᱦᱚᱸ 1855 30 ᱡᱩᱱ ᱨᱮ ᱡᱟᱦᱟᱸ ᱦᱩᱞ ᱛᱟᱦᱮᱸ ᱠᱟᱱᱟ, ᱱᱚᱣᱟ ᱫᱚ ᱥᱤᱫᱩ ᱠᱟᱹᱱᱦᱩ, ᱪᱟᱸᱫᱽ ᱵᱷᱟᱭᱨᱳ ᱟᱨ ᱯᱷᱩᱞᱳ ᱡᱷᱟᱱᱚ ᱛᱟᱠᱚᱣᱟᱜ ᱤᱫᱤ ᱠᱟᱛᱮ ᱟᱹᱭᱩᱨ ᱛᱮ ᱥᱟᱨᱡᱚᱢ ᱜᱤᱨᱟᱹ ᱟᱛᱮ ᱟᱹᱛᱩ ᱟᱹᱛᱩ ᱥᱮᱱ ᱠᱟᱛᱮ ᱦᱩᱞ ᱠᱚ ᱥᱟᱯᱲᱟᱣ ᱞᱮᱫ᱾ ᱱᱚᱣᱟ ᱥᱟᱯᱲᱟᱣ ᱨᱮᱱᱟᱜ ᱠᱟᱨᱚᱱ ᱫᱚ ᱱᱚᱣᱟ ᱠᱟᱱᱟ, ᱡᱟᱦᱟᱸ ᱡᱮ ᱟᱵᱚᱨᱮᱱ ᱦᱚᱲ ᱪᱮᱛᱟᱱ ᱨᱮ ᱱᱟᱦᱟᱪᱟᱨ ᱠᱚᱪᱞᱚᱱ, ᱟᱵᱚᱨᱮᱱ ᱮᱨᱟ ᱦᱚᱯᱚᱱ ᱪᱮᱛᱟᱱ ᱨᱮ ᱟᱹᱰᱤ ᱜᱟᱱ ᱱᱟᱦᱟᱪᱟᱨ ᱠᱚ ᱠᱟᱹᱢᱤ ᱠᱮᱜᱼᱟ ᱥᱟᱦᱮᱵ ᱠᱚ, ᱟᱨ ᱟᱵᱚᱣᱟᱜ ᱢᱟᱜ ᱯᱷᱟᱫᱟ ᱦᱟᱥᱟ ᱨᱮ ᱠᱷᱟᱡᱽᱱᱟ ᱠᱚ ᱠᱚᱭ ᱠᱮᱫ ᱵᱚᱱᱟ᱾ ᱟᱨ ᱠᱷᱟᱡᱽᱱᱟ ᱠᱚ ᱡᱩᱫᱤ ᱵᱟᱵᱚᱱ ᱮᱢ ᱫᱟᱲᱮᱭᱟᱜ ᱠᱟᱱ ᱠᱷᱟᱱ, ᱢᱤᱦᱩ ᱢᱮᱨᱚᱢ, ᱠᱟᱰᱟ ᱰᱟᱹᱝᱨᱤ, ᱟᱨ ᱵᱟᱝᱠᱷᱟᱱ ᱫᱚ ᱜᱩᱛᱤ ᱠᱟᱹᱲᱢᱤ ᱞᱮᱠᱟ ᱟᱠᱚ ᱚᱲᱟᱜ ᱨᱮ ᱥᱟᱹᱣ ᱢᱚᱦᱟᱡᱚᱱ ᱠᱚ ᱠᱷᱟᱴᱟᱣ ᱠᱮᱫ ᱵᱚᱱᱟ᱾ ᱚᱱᱟ ᱠᱚ ᱧᱮᱞ ᱤᱫᱤ ᱠᱟᱛᱮ ᱜᱮ ᱟᱵᱚᱨᱮᱱ ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ ᱛᱤᱠᱤᱱ ᱱᱚᱝᱠᱟ ᱠᱤᱱ ᱨᱟᱸᱜᱟᱣ ᱮᱱᱟ, ᱡᱟᱦᱟᱸ ᱡᱮ ᱥᱟᱦᱮᱵ ᱠᱚᱠᱤᱱ ᱢᱮᱛᱟᱫ ᱠᱚ ᱛᱟᱦᱮᱸ ᱫᱚ, ᱟᱞᱮᱭᱟᱜ ᱢᱟᱜ ᱦᱟᱥᱟ ᱯᱷᱟᱫᱟ, ᱟᱞᱮᱭᱟᱜ ᱢᱟᱜ ᱯᱷᱟᱫᱟ ᱦᱟᱥᱟ ᱨᱮ ᱟᱯᱮ ᱫᱚ ᱪᱤᱞᱤ? ᱟᱞᱮ ᱫᱚ ᱟᱞᱮ ᱛᱮᱞᱮ ᱟᱹᱥᱩᱞᱚᱜ ᱠᱟᱱᱟ, ᱟᱯᱮ ᱫᱚ ᱠᱷᱟᱡᱽᱱᱟ ᱪᱮᱫᱟᱜ ᱞᱮ ᱮᱢᱟ ᱯᱮᱭᱟ? ᱤᱠᱷᱟᱹᱱ ᱱᱚᱣᱟ ᱠᱚ ᱠᱟᱛᱷᱟ ᱠᱚ ᱵᱟᱝ ᱟᱸᱡᱚᱢ ᱠᱷᱟᱹᱛᱤᱨ ᱛᱮ ᱛᱟᱭᱚᱢ ᱫᱚ ᱥᱟᱨᱡᱚᱢ ᱜᱤᱨᱟᱹ, ᱥᱟᱨᱡᱚᱢ ᱰᱷᱟᱹᱣᱨᱟᱹᱜ ᱜᱤᱨᱟᱹ ᱠᱚ ᱪᱟᱞ ᱠᱮᱜᱼᱟ᱾ ᱟᱨ ᱚᱱᱠᱟ ᱚᱱᱠᱟᱛᱮ ᱵᱟᱹᱭ ᱵᱟᱹᱭ ᱛᱮ ᱜᱚᱴᱟ ᱫᱤᱥᱚᱢ ᱠᱚ ᱯᱟᱥᱱᱟᱣ ᱠᱮᱜᱼᱟ᱾ ᱯᱟᱥᱱᱟᱣ ᱠᱟᱛᱮ ᱡᱟᱣᱨᱟᱭᱮᱱᱟ ᱠᱚ, ᱡᱟᱣᱨᱟ ᱠᱟᱛᱮ ᱠᱟᱛᱷᱟ ᱠᱚ ᱜᱚᱞᱟᱴ ᱠᱮᱜᱼᱟ᱾ ᱚᱸᱰᱮ ᱫᱚ ᱥᱤᱫᱩ ᱟᱨ ᱠᱟᱹᱱᱦᱩ ᱛᱤᱠᱤᱱ ᱜᱮ ᱢᱟᱨᱟᱝ ᱦᱚᱲ ᱞᱮᱠᱟ ᱠᱚ ᱢᱟᱹᱱ ᱠᱮᱫ ᱠᱤᱱᱟ ᱟᱨ ᱩᱱᱠᱤᱱᱟᱜ ᱟᱹᱭᱩᱨ ᱛᱮᱜᱮ ᱞᱟᱹᱲᱦᱟᱹᱭ ᱠᱚ ᱮᱦᱚᱵ ᱞᱮᱫ ᱛᱟᱦᱮᱸ ᱫᱚ᱾ ᱟᱫᱚ ᱛᱮᱦᱮᱧ ᱵᱟᱵᱚᱱ ᱩᱨᱩᱢ ᱟᱠᱟᱫᱼᱟ, ᱟᱵᱚ ᱦᱚᱸ ᱱᱤᱛᱚᱜ ᱱᱚᱝᱠᱟᱱᱟᱜ ᱚᱠᱛᱚ ᱥᱮᱴᱮᱨᱚᱜ ᱠᱟᱱᱟ᱾ ᱵᱟᱝᱢᱟ ᱢᱟᱲᱟᱝ ᱡᱟᱦᱟᱸ ᱞᱮᱠᱟ ᱥᱟᱦᱮᱵ ᱠᱚ ᱡᱟᱹᱨᱤ ᱞᱮᱫ ᱵᱚᱱᱟ, ᱱᱤᱛᱚᱜ ᱫᱚ ᱟᱨᱦᱚᱸ ᱱᱚᱝᱠᱟ ᱜᱮ ᱵᱟᱵᱽᱲᱮ ᱠᱚ ᱦᱮᱡ ᱠᱟᱛᱮ ᱟᱵᱚ ᱱᱚᱣᱟ ᱫᱤᱥᱚᱢ ᱨᱮᱠᱚ ᱦᱟᱨᱠᱮᱛᱮᱫ ᱵᱚᱱᱟ, ᱥᱟᱥᱮᱛᱮᱫ ᱵᱚᱱᱟ᱾ ᱟᱠᱚᱣᱟᱜ ᱞᱮᱠᱟᱛᱮ ᱵᱚᱸᱜᱟ ᱵᱩᱨᱩ ᱦᱚᱪᱚ ᱵᱚᱱᱟ ᱠᱚ, ᱟᱠᱚᱣᱟᱜ ᱞᱮᱠᱟᱛᱮ ᱯᱚᱨᱚᱵᱽ ᱯᱩᱱᱟᱹᱭ ᱦᱚᱪᱚ ᱵᱚᱱᱟ ᱠᱚ, ᱟᱠᱚᱣᱟᱜ ᱞᱮᱠᱟᱛᱮ ᱪᱷᱩᱛ ᱪᱷᱟᱹᱴᱭᱟᱹᱨ ᱦᱚᱪᱚ ᱵᱚᱱᱟ ᱠᱚ᱾ ᱚᱱᱟ ᱞᱮᱠᱟᱱᱟᱜ ᱢᱤᱫᱴᱟᱝ ᱟᱹᱰᱤ ᱵᱚᱛᱚᱨᱟᱱᱤᱡ ᱡᱤᱱᱤᱥ ᱦᱤᱡᱩᱜ ᱠᱟᱱᱟ᱾ ᱚᱱᱟ ᱫᱚ ᱡᱟᱦᱟᱸᱭ ᱠᱚ ᱯᱮ ᱧᱮᱞᱮᱜᱼᱟ ᱤᱭᱩᱴᱩᱵᱽ ᱠᱚᱨᱮ, ᱩᱱᱠᱩ ᱫᱚᱯᱮ ᱵᱟᱲᱟᱭ ᱫᱟᱲᱮᱭᱟᱜ ᱠᱟᱱᱟ, ᱤᱭᱩᱱᱤᱯᱷᱚᱨᱢ ᱥᱤᱵᱤᱞ ᱠᱳᱰ ᱢᱤᱫᱴᱟᱝ ᱱᱚᱝᱠᱟᱱᱟᱜ ᱡᱤᱱᱤᱥ ᱠᱚ ᱟᱹᱜᱩᱭᱮᱜᱼᱟ, ᱟᱹᱰᱤ ᱥᱩᱨ ᱫᱤᱱ ᱨᱮ ᱦᱤᱡᱩᱜᱼᱟ᱾ ᱵᱟᱵᱚᱱ ᱩᱭᱦᱟᱹᱨ ᱡᱚᱝ ᱠᱟᱱᱟ, ᱦᱟᱹᱯᱤᱫ ᱟᱠᱟᱱᱟ ᱵᱚᱱ, ᱦᱟᱹᱯᱤ ᱟᱠᱟᱱᱟ ᱵᱚᱱ, ᱫᱩᱲᱩᱵ ᱟᱠᱟᱱᱟ ᱵᱚᱱ᱾ ᱟᱫᱚ ᱚᱱᱟ ᱠᱷᱟᱹᱛᱤᱨ ᱞᱤᱧ ᱢᱮᱱᱟ, ᱛᱮᱦᱮᱧ ᱥᱤᱫᱩ ᱠᱟᱹᱱᱦᱩ ᱛᱟᱹᱠᱤᱱ ᱡᱟᱦᱟᱸ ᱞᱮᱠᱟ ᱱᱚᱣᱟ ᱫᱷᱟᱹᱨᱛᱤ ᱯᱩᱨᱤ ᱨᱮᱠᱤᱱ ᱡᱚᱱᱢᱚ ᱞᱮᱱ ᱛᱟᱦᱮᱸ ᱫᱚ, ᱚᱱᱠᱟ ᱜᱮ ᱥᱤᱫᱩ ᱢᱩᱨᱢᱩ ᱡᱮᱛᱮ ᱵᱮᱲᱮ ᱥᱟᱵ ᱦᱚᱪᱚ ᱠᱮᱫᱮᱭᱟ ᱠᱚ ᱟᱵᱚᱨᱮᱱ ᱦᱚᱲ ᱜᱮ, ᱩᱱ ᱡᱚᱦᱚᱜ ᱥᱟᱵ ᱠᱟᱛᱮ ᱡᱟᱦᱟᱸ ᱛᱤᱱ ᱨᱮᱠᱚ ᱯᱟᱹᱥᱤᱭᱮ ᱠᱟᱱ ᱛᱟᱦᱮᱸᱫ, ᱤᱱᱟᱹ ᱢᱟᱲᱟᱝ ᱨᱮ ᱯᱷᱩᱨᱯᱷᱩᱨᱤ ᱧᱚᱜ ᱠᱟᱛᱮ ᱢᱮᱱ ᱞᱮᱫ ᱛᱟᱦᱮᱸ ᱫᱚ, "ᱤᱧᱟᱹᱜ ᱠᱟᱹᱢᱤ ᱱᱟᱹᱯᱤᱛ ᱫᱚ ᱤᱧ ᱜᱤᱧ ᱠᱚᱨᱟᱣ ᱟᱠᱟᱫᱼᱟ᱾" ᱤᱠᱷᱟᱹᱱ ᱱᱚᱝᱠᱟ ᱜᱮ ᱚᱠᱛᱚ ᱥᱮᱴᱮᱨᱚᱜᱼᱟ, ᱟᱨ ᱚᱱᱟ ᱫᱷᱟᱹᱨᱛᱤ ᱯᱩᱨᱤ ᱨᱮ ᱱᱚᱣᱟ ᱧᱩᱛᱩᱢ ᱵᱚᱫᱚᱞ ᱠᱟᱛᱮ ᱚᱸᱰᱮᱧ ᱚᱯᱮᱞᱚᱜᱼᱟ᱾ ᱟᱫᱚ ᱱᱚᱣᱟ ᱦᱚᱸ ᱩᱭᱦᱟᱹᱨ ᱢᱮ, ᱥᱤᱫᱩ ᱟᱡ ᱵᱟᱵᱟ ᱫᱚ ᱛᱟᱦᱮᱸ ᱠᱟᱱᱟ ᱪᱩᱱᱱᱩ ᱢᱩᱨᱢᱩ᱾ ᱟᱨ ᱱᱚᱰᱮ ᱚᱠᱟ ᱚᱯᱮᱞ ᱟᱠᱟᱱᱟ ᱤᱱᱟᱹ ᱛᱟᱭᱚᱢ ᱱᱚᱜᱼᱚᱭ ᱦᱟᱸᱜ 1905 ᱵᱟᱹᱭᱥᱟᱹᱠᱷ ᱠᱩᱱᱟᱹᱢᱤ ᱨᱮ ᱜᱩᱨᱩ ᱜᱚᱢᱠᱮ ᱠᱚ ᱞᱟᱹᱭᱟᱫᱮ ᱛᱟᱦᱮᱸ ᱫᱚ, ᱱᱚᱣᱟ ᱥᱤᱫᱩ ᱡᱟᱦᱟᱸᱭ ᱢᱮᱱ ᱞᱮᱫ ᱛᱟᱦᱮᱸ ᱫᱚ, ᱥᱤᱫᱩ ᱟᱡ ᱵᱟᱵᱟ ᱫᱚ ᱛᱟᱦᱮᱸ ᱠᱟᱱᱟ ᱪᱩᱱᱱᱩ ᱢᱩᱨᱢᱩ, ᱟᱨ ᱜᱩᱨᱩ ᱜᱚᱢᱠᱮ ᱟᱡ ᱜᱚᱲᱚᱢ ᱦᱟᱲᱟᱢ ᱦᱚᱸ ᱪᱩᱱᱱᱩ ᱢᱩᱨᱢᱩ ᱛᱟᱦᱮᱸ ᱠᱟᱱᱟ᱾ ᱟᱨ ᱜᱩᱨᱩ ᱜᱚᱢᱠᱮ ᱟᱡ ᱵᱟᱵᱟ ᱫᱚ ᱚᱠᱚᱭ ᱛᱟᱦᱮᱸ ᱠᱟᱱᱟ? ᱥᱤᱫᱩ ᱜᱮ ᱛᱟᱦᱮᱸ ᱠᱟᱱᱟ, ᱩᱱᱤ ᱦᱚᱸ ᱢᱩᱨᱢᱩ ᱦᱚᱲ ᱜᱮ ᱛᱟᱦᱮᱸ ᱠᱟᱱᱟ᱾ ᱟᱯᱮ ᱱᱟᱜᱟᱢ ᱧᱮᱞ ᱯᱮ, ᱱᱟᱜᱟᱢ ᱡᱟᱦᱟᱸᱭ ᱵᱟᱭ ᱪᱮᱫ ᱟᱠᱟᱫ, ᱟᱜᱟᱢ ᱵᱟᱭ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱛᱮ ᱛᱮᱦᱮᱧ ᱚᱱᱮ ᱪᱷᱤᱛᱟᱹ ᱢᱩᱨᱢᱩ ᱡᱟᱦᱟᱸᱭ ᱢᱮᱱ ᱞᱮᱫ ᱛᱟᱦᱮᱸ ᱫᱚ, ᱵᱟᱝᱢᱟ ᱤᱧ ᱫᱚ ᱦᱟᱸᱜ ᱤᱧᱟᱹᱜ ᱠᱟᱹᱢᱤ ᱱᱟᱹᱯᱤᱛ ᱤᱧ ᱫᱚ ᱟᱜᱼᱥᱟᱨ ᱠᱷᱟᱸᱰᱟ ᱠᱟᱹᱯᱤ ᱟᱛᱮᱧ ᱞᱟᱹᱲᱦᱟᱹᱭ ᱞᱮᱫ ᱛᱟᱦᱮᱸ ᱫᱚ ᱥᱟᱦᱮᱵ ᱠᱚ ᱥᱟᱞᱟᱜ, ᱟᱨᱦᱚᱸ ᱱᱚᱝᱠᱟ ᱜᱮ ᱧᱩᱛᱩᱢ ᱵᱚᱫᱚᱞ ᱠᱟᱛᱮ ᱱᱚᱣᱟ ᱫᱷᱟᱹᱨᱛᱤ ᱯᱩᱨᱤ ᱨᱮ ᱦᱤᱡᱩᱜᱼᱟ, ᱩᱱ ᱡᱚᱦᱚᱜ ᱫᱚ ᱦᱟᱸᱜ ᱠᱚᱞᱚᱢ ᱥᱚᱸᱜᱮ ᱛᱮ ᱞᱟᱹᱲᱦᱟᱹᱭᱟᱹᱧ᱾ ᱟᱫᱚ ᱚᱱᱠᱟ ᱡᱟᱦᱟᱸ ᱞᱮᱠᱟ ᱢᱮᱱ ᱞᱮᱜᱼᱟ, ᱚᱱᱠᱟ ᱦᱩᱭ ᱞᱮᱱ ᱛᱟᱦᱮᱸ ᱫᱚ᱾ ᱵᱚᱭᱦᱟ ᱠᱚ ᱢᱟ ᱩᱭᱦᱟᱹᱨ ᱯᱮ ᱛᱟᱵᱚᱱᱟ, ᱜᱩᱨᱩ ᱜᱚᱢᱠᱮ ᱫᱚ ᱚᱠᱚᱭ ᱦᱩᱭ ᱟᱫᱮᱭᱟ? ᱜᱩᱨᱩ ᱜᱚᱢᱠᱮ ᱫᱚ ᱟᱵᱚᱣᱟᱜ ᱡᱟᱹᱛᱤ, ᱫᱷᱚᱨᱚᱢ, ᱥᱟᱶᱛᱟ ᱡᱟᱦᱟᱸ ᱞᱮᱠᱟ ᱢᱟᱞᱚᱴᱚᱜ ᱠᱟᱱ, ᱚᱱᱟ ᱚᱠᱛᱚ ᱨᱮ ᱜᱩᱨᱩ ᱜᱚᱢᱠᱮ ᱱᱚᱰᱮ ᱚᱯᱮᱞ ᱦᱩᱭ ᱟᱫᱮᱭᱟ᱾ ᱟᱨ ᱜᱩᱨᱩ ᱜᱚᱢᱠᱮ ᱜᱮ ᱛᱮᱦᱮᱧ ᱟᱡ ᱠᱟᱹᱯᱤ ᱵᱩᱨᱩ ᱨᱮ ᱥᱟᱫᱟ ᱠᱟᱛᱮ ᱚᱞ ᱪᱤᱠᱤ ᱦᱚᱸᱭ ᱚᱰᱚᱠ ᱠᱮᱜᱼᱟᱭ᱾ ᱚᱱᱟ ᱚᱞ ᱪᱤᱠᱤ ᱛᱮᱜᱮ ᱱᱤᱛᱚᱜ ᱟᱵᱚ ᱟᱹᱫᱤᱵᱟᱹᱥᱤ ᱠᱚᱣᱟᱜ ᱢᱮᱱ ᱢᱟᱨᱥᱟᱞ ᱦᱩᱭᱩᱜ ᱠᱟᱱᱟ᱾ ᱟᱫᱚ ᱚᱱᱟ ᱛᱮᱞᱤᱧ ᱢᱮᱱᱟ, ᱛᱮᱦᱮᱧ ᱫᱤᱠᱩ ᱠᱚᱣᱟᱜ ᱚᱞ ᱛᱮᱵᱚᱱ ᱠᱟᱥᱮᱨ ᱦᱚᱪᱚ ᱟᱠᱟᱱ, ᱫᱤᱠᱩ ᱠᱚᱣᱟᱜ ᱨᱚᱲ ᱛᱮᱵᱚᱱ ᱪᱟᱞᱟᱜ ᱠᱟᱱ, ᱛᱮᱦᱮᱧ ᱫᱤᱠᱩ ᱠᱚᱣᱟᱜ ᱯᱟᱲᱦᱟᱣ ᱨᱮ ᱟᱠᱚᱨᱮᱱ ᱵᱚᱸᱜᱟ ᱵᱩᱨᱩ, ᱟᱠᱚᱨᱮᱱ ᱡᱚᱛᱚᱣᱟᱜ ᱢᱮᱱᱟᱜᱼᱟ᱾ ᱚᱱᱟ ᱠᱷᱟᱹᱛᱤᱨ ᱛᱮ ᱫᱤᱠᱩ ᱞᱮᱠᱟᱜᱮ ᱟᱵᱚ ᱦᱚᱸᱵᱚᱱ ᱢᱟᱱᱟᱣ ᱵᱟᱛᱟᱣᱮᱫᱼᱟ᱾ ᱛᱮᱦᱮᱧ ᱧᱮᱞ ᱢᱟ, ᱤᱧ ᱢᱟᱧ ᱢᱮᱱᱟ, ᱛᱮᱦᱮᱧ ᱟᱢ ᱡᱩᱫᱤ ᱚᱞ ᱪᱤᱠᱤ ᱛᱮᱢ ᱯᱟᱲᱦᱟᱣᱟ, ᱚᱞ ᱪᱤᱠᱤᱢ ᱪᱮᱫᱟ, ᱮᱱᱠᱷᱟᱱ ᱫᱤᱠᱩ ᱠᱚᱨᱮᱱ ᱵᱚᱸᱜᱟ ᱫᱚ ᱪᱤᱞᱤ ᱦᱚᱸᱠᱚ ᱵᱟᱝ ᱠᱟᱱᱟ᱾ ᱛᱮᱦᱮᱧ ᱯᱷᱳᱴᱳ ᱵᱚᱸᱜᱟ ᱪᱮᱛᱟᱱ ᱨᱮ ᱪᱮᱫ ᱦᱚᱸ ᱯᱟᱹᱛᱭᱟᱹᱣ ᱵᱟᱹᱱᱩᱜ ᱟᱹᱱᱤᱡ᱾ ᱛᱮᱦᱮᱧ ᱩᱱᱠᱩ ᱫᱚ ᱦᱟᱥᱟ ᱨᱮᱱ ᱵᱚᱸᱜᱟ ᱠᱟᱱᱟ ᱠᱚ, ᱫᱟᱜ ᱨᱮᱱ ᱵᱚᱸᱜᱟ ᱠᱟᱱᱟ ᱠᱚ, ᱫᱟᱜ ᱦᱚᱸᱠᱚ ᱵᱚᱛᱚᱨᱟᱜᱼᱟ, ᱥᱮᱸᱜᱮᱞ ᱠᱚ ᱵᱚᱛᱚᱨᱟᱜᱼᱟ᱾ ᱤᱠᱷᱟᱹᱱ ᱟᱵᱚᱨᱮᱱ ᱵᱚᱸᱜᱟ ᱫᱚ ᱫᱷᱤᱨᱤ ᱵᱚᱸᱜᱟ ᱠᱟᱱᱟ ᱠᱚ᱾ ᱫᱷᱤᱨᱤ ᱵᱚᱸᱜᱟ ᱫᱚ ᱱᱚᱝᱠᱟᱱᱟ ᱠᱚ ᱡᱮ ᱫᱟᱜ ᱦᱚᱸ ᱵᱟᱠᱚ ᱵᱚᱛᱚᱨᱚᱜᱼᱟ ᱟᱨ ᱥᱮᱸᱜᱮᱞ ᱦᱚᱸ ᱵᱟᱠᱚ ᱵᱚᱛᱚᱨᱟ᱾ ᱟᱨ ᱟᱵᱚᱨᱮᱱ ᱫᱚ ᱢᱮᱱ ᱟᱠᱟᱫ ᱠᱷᱟᱱ ᱞᱩᱴᱤ ᱨᱮᱜᱮ ᱵᱚᱸᱜᱟ᱾ ᱤᱠᱷᱟᱹᱱ ᱫᱤᱠᱩ ᱠᱚᱫᱚ ᱵᱟᱝᱜᱮ, ᱫᱤᱠᱩ ᱠᱚᱨᱮᱱ ᱵᱚᱸᱜᱟ ᱫᱚ ᱢᱟᱹᱭ ᱠᱟᱱᱛᱮ ᱜᱷᱩᱲᱤ ᱜᱷᱚᱱᱴᱟ ᱟᱛᱮ ᱠᱚ ᱢᱮᱱ ᱠᱚᱣᱟ, ᱮᱢ ᱠᱟᱛᱮ ᱮᱱᱟᱝ ᱟᱠᱚ ᱫᱚᱠᱚ ᱟᱠᱚ ᱴᱷᱮᱱ ᱠᱚ ᱦᱤᱡᱩᱜᱼᱟ᱾ ᱤᱠᱷᱟᱹᱱ ᱚᱱᱟ ᱨᱮᱱᱟᱜ ᱢᱟᱱᱟᱣ ᱵᱟᱛᱟᱣ ᱫᱚ ᱵᱟᱹᱱᱩᱜ ᱟᱹᱱᱤᱡ ᱟᱨ ᱯᱟᱹᱛᱭᱟᱹᱣ ᱫᱚ ᱵᱟᱹᱱᱩᱜ ᱟᱹᱱᱤᱡ᱾ ᱛᱮᱦᱮᱧ ᱟᱵᱚ ᱫᱚᱠᱚ ᱫᱤᱠ ᱵᱷᱨᱚᱢ ᱵᱚᱱᱟ, ᱮᱲᱮᱭᱮᱫ ᱵᱚᱱᱟ ᱠᱚ᱾ ᱛᱮᱦᱮᱧ ᱱᱚᱣᱟ ᱧᱮᱞ ᱢᱟ, ᱜᱚᱬᱮᱥ ᱵᱚᱸᱜᱟ ᱵᱟᱠᱷᱨᱟ, ᱱᱚᱣᱟ ᱫᱚ 1884 ᱨᱮ ᱢᱚᱦᱟᱨᱟᱥᱴᱨᱚ ᱨᱮ ᱥᱤᱫᱷᱤ ᱵᱤᱱᱟᱭᱚᱠ ᱵᱚᱸᱜᱟᱭᱮᱫ ᱛᱟᱦᱮᱸᱫ ᱠᱚ, ᱥᱤᱫᱷᱤ ᱵᱤᱱᱟᱭᱚᱠ ᱧᱩᱛᱩᱢ ᱛᱮᱠᱚ ᱵᱚᱸᱜᱟᱭᱮᱫ ᱛᱟᱦᱮᱸᱫ ᱫᱚ᱾ ᱤᱠᱷᱟᱹᱱ ᱩᱱ ᱡᱚᱦᱚᱜ ᱵᱟᱞ ᱜᱚᱝᱜᱟᱫᱷᱚᱨ ᱛᱤᱞᱚᱠ ᱮ ᱛᱟᱦᱮᱸ ᱠᱟᱱ ᱛᱟᱦᱮᱸᱫ ᱫᱚ, ᱵᱟᱝᱢᱟ ᱢᱮᱱᱮᱜᱼᱟᱭ, ᱟᱵᱚ ᱫᱚ ᱱᱚᱣᱟ ᱫᱚ ᱥᱟᱨᱵᱚᱡᱚᱱᱤᱱ ᱟᱵᱚᱱ, ᱡᱚᱛᱚ ᱦᱚᱲ ᱥᱟᱢᱟᱝ ᱨᱮᱵᱚᱱ ᱚᱰᱚᱠᱟ, ᱥᱴᱮᱡ ᱨᱮᱵᱚᱱ ᱵᱚᱸᱜᱟ ᱦᱚᱪᱚ ᱠᱚᱣᱟ, ᱟᱨ ᱟᱵᱚᱣᱟᱜ ᱵᱮᱯᱟᱨ ᱦᱚᱸ ᱪᱟᱹᱞᱩᱜᱼᱟ, ᱟᱨ ᱟᱵᱚᱨᱮᱱ ᱦᱚᱲ ᱠᱚ ᱟᱹᱥᱩᱞᱚᱜᱼᱟ᱾ ᱱᱚᱝᱠᱟ ᱵᱮᱯᱟᱨ ᱠᱟᱛᱮ ᱛᱟᱢᱩᱞ ᱠᱚ ᱵᱟᱢᱱᱮ ᱫᱚᱠᱚ ᱢᱮᱱ ᱞᱮᱫ ᱜᱮ ᱛᱟᱦᱮᱸ ᱫᱚ, ᱵᱟᱝᱢᱟ ᱟᱵᱚᱨᱮᱱ ᱵᱚᱸᱜᱟ ᱠᱚ ᱡᱩᱫᱤ ᱠᱚ ᱡᱚᱦᱟᱨ ᱟᱠᱚᱣᱟ, ᱜᱚᱰ ᱟᱭᱟᱠᱚ, ᱮᱱᱠᱷᱟᱱ ᱟᱵᱚᱭᱤᱡ ᱚᱥᱩᱵᱤᱫᱷᱟᱜᱼᱟᱭ, ᱚᱱᱠᱟ ᱠᱚ ᱢᱮᱱ ᱞᱮᱫ ᱛᱟᱦᱮᱸ ᱫᱚ᱾ ᱤᱠᱷᱟᱹᱱ ᱩᱱᱠᱩ ᱵᱩᱡᱷᱟᱹᱣ ᱠᱚᱣᱟ, ᱵᱟᱝᱢᱟ ᱛᱟᱦᱮᱱᱟᱭ ᱟᱨ ᱟᱵᱚ ᱫᱚ ᱢᱤᱫᱴᱟᱝ ᱵᱚᱱ ᱵᱮᱱᱟᱣᱮᱭᱟ ᱵᱟᱦᱨᱮ ᱨᱮ ᱟᱨ ᱩᱱᱤ ᱴᱷᱮᱱ ᱵᱚᱱ ᱜᱚᱰ ᱡᱚᱦᱟᱨ ᱦᱚᱪᱚ ᱠᱚᱣᱟ᱾ ᱱᱚᱝᱠᱟ ᱠᱟᱛᱮ ᱱᱚᱜᱼᱚᱭ ᱦᱟᱸᱜ ᱡᱮᱛᱮ ᱵᱮᱲᱮ ᱯᱚᱱᱰᱤᱛ ᱡᱚᱣᱟᱦᱚᱨᱞᱟᱞ ᱱᱮᱦᱨᱩ ᱯᱨᱚᱫᱷᱟᱱ ᱢᱚᱱᱛᱨᱤ ᱮᱱᱟᱭ, ᱩᱱ ᱡᱚᱦᱚᱜ ᱠᱷᱚᱱᱟᱜ ᱠᱚ ᱪᱤᱱᱛᱟ ᱠᱮᱫᱟ, ᱵᱟᱝ, ᱥᱠᱩᱞ ᱨᱮ ᱵᱚᱸᱜᱟ ᱵᱚᱱ ᱟᱹᱜᱩᱭᱟ᱾ ᱟᱫᱚ ᱱᱚᱝᱠᱟ ᱫᱚ ᱠᱷᱨᱤᱥᱴᱟᱱ ᱠᱚᱠᱚ ᱵᱟᱠᱚ ᱵᱚᱸᱜᱟᱭᱟ, ᱪᱮᱫᱟᱜ ᱚᱞᱚᱜ ᱠᱚ ᱪᱮᱫᱮᱜᱼᱟ? ᱛᱮᱦᱮᱧ ᱯᱟᱴᱷᱟᱱ ᱠᱚ ᱵᱟᱠᱚ ᱵᱚᱸᱜᱟᱭᱮᱜᱼᱟ ᱥᱚᱨᱚᱥᱚᱛᱤ ᱜᱚᱬᱮᱥ ᱯᱩᱡᱟ, ᱮᱱ ᱨᱮᱦᱚᱸ ᱚᱞᱚᱜ ᱠᱚ ᱪᱮᱫᱮᱜᱼᱟ᱾ ᱛᱮᱦᱮᱧ ᱟᱵᱚ ᱫᱚ ᱚᱸᱰᱮ ᱫᱚ ᱚᱠᱟᱨᱮ ᱢᱮᱱᱟᱭᱟ? ᱟᱫᱚ ᱛᱮᱦᱮᱧ ᱫᱚ ᱵᱟᱝᱟ, ᱛᱮᱦᱮᱧ ᱱᱚᱰᱤᱭᱟ ᱵᱚᱱ ᱠᱤᱨᱤᱧ ᱜᱚᱫ ᱠᱚᱣᱟ ᱜᱤᱫᱽᱨᱟᱹ ᱠᱚ ᱟᱨ ᱫᱮᱞᱟ ᱵᱚᱱ ᱜᱚᱬᱮᱥ ᱵᱚᱱ ᱵᱚᱸᱜᱟ ᱟᱭᱟ᱾ ᱱᱤᱛᱚᱜ ᱢᱟ ᱟᱹᱛᱩ ᱟᱹᱛᱩ ᱠᱚ ᱵᱚᱸᱜᱟᱭᱮᱜᱼᱟ, ᱟᱹᱛᱩ ᱟᱹᱛᱩ ᱨᱮᱦᱚᱸ ᱠᱚ ᱵᱚᱸᱜᱟᱭᱮᱫ ᱜᱮᱭᱟ᱾ ᱟᱫᱚ ᱱᱩᱜᱼᱩ ᱱᱩᱠᱩ ᱠᱚᱜᱮ ᱦᱟᱸᱜ ᱵᱷᱩᱛ ᱵᱚᱸᱜᱟ ᱞᱮᱠᱟᱱ ᱠᱚ ᱟᱵᱚ ᱛᱮᱜᱮ ᱟᱵᱚ ᱵᱚᱱ ᱟᱹᱜᱩ ᱡᱚᱝ ᱠᱟᱱᱟ, ᱱᱚᱣᱟ ᱠᱚᱢᱟ ᱵᱟᱵᱚᱱ ᱴᱷᱤᱠᱟᱹ ᱡᱚᱝ ᱠᱟᱱᱟ ᱦᱟᱸᱜ᱾ ᱟᱫᱚᱞᱤᱧ ᱢᱮᱱᱟ, ᱛᱮᱦᱮᱧ ᱚᱞ ᱪᱤᱠᱤ ᱛᱮ ᱡᱟᱦᱟᱸᱭ ᱥᱮᱪᱮᱫ ᱟᱠᱟᱱᱟᱭ, ᱩᱱᱤ ᱫᱚ ᱟᱵᱚᱣᱟᱜ ᱡᱟᱹᱛᱤ ᱨᱮᱱᱟᱜ, ᱥᱟᱶᱛᱟ ᱨᱮᱱᱟᱜ, ᱫᱷᱚᱨᱚᱢ ᱨᱮᱱᱟᱜ, ᱞᱟᱭᱼᱞᱟᱠᱪᱟᱨ, ᱟᱹᱱ ᱟᱹᱨᱤ ᱡᱚᱛᱚᱣᱟᱜ ᱚᱸᱰᱮ ᱜᱮ ᱚᱞ ᱟᱠᱟᱱᱟ ᱦᱟᱸᱜ᱾ ᱟᱫᱚ ᱱᱚᱣᱟ ᱠᱚ ᱩᱭᱦᱟᱹᱨ ᱢᱟ ᱵᱚᱭᱦᱟ, ᱟᱨ ᱵᱟᱹᱲᱛᱤ ᱫᱚ ᱵᱟᱹᱞᱤᱧ ᱢᱮᱱᱟ᱾ ᱛᱮᱦᱮᱧ ᱱᱚᱜᱼᱚᱭ ᱦᱟᱸᱜ ᱡᱟᱦᱟᱸ ᱞᱮᱠᱟ ᱜᱩᱨᱩ ᱜᱚᱢᱠᱮ ᱫᱚ ᱢᱮᱱ ᱟᱠᱟᱫᱼᱟᱭ, ᱚᱱᱮ ᱟᱵᱚᱨᱮᱱ ᱱᱟᱭᱠᱮ ᱠᱚ ᱵᱟᱝ ᱪᱮ ᱦᱟᱸᱜ, ᱟᱨ ᱟᱵᱚᱨᱮᱱ ᱦᱟᱯᱲᱟᱢ ᱠᱚᱠᱚ ᱢᱮᱱᱟ ᱥᱳᱢᱵᱟᱨ, ᱢᱚᱝᱜᱚᱞᱵᱟᱨ, ᱜᱩᱨᱩᱵᱟᱨ, ᱵᱟᱝᱟ, ᱟᱫᱚ ᱚᱱᱟ ᱫᱤᱱ ᱫᱚ ᱵᱚᱸᱜᱟ ᱵᱟᱭ ᱜᱟᱱᱚᱜᱼᱟ᱾ ᱤᱠᱷᱟᱹᱱ ᱟᱵᱚᱣᱟᱜ ᱞᱮᱠᱟ ᱫᱚ ᱚᱱᱟ ᱫᱚ ᱵᱟᱝ ᱠᱟᱱᱟ᱾ ᱵᱟᱨ ᱫᱚ ᱥᱤᱸᱜᱤ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱱᱚᱜᱼᱚᱭ ᱱᱚᱝᱠᱟ ᱟᱵᱚᱨᱮᱱ ᱫᱚ ᱱᱩᱱᱟᱹᱜ ᱪᱮᱦᱨᱟ ᱠᱚ ᱵᱮᱱᱟᱣ ᱟᱠᱟᱫ, ᱜᱩᱨᱩ ᱜᱚᱢᱠᱮ ᱱᱩᱱᱟᱹᱜ ᱮ ᱞᱟᱹᱭ ᱦᱚᱴᱚ ᱟᱠᱟᱫ ᱵᱚᱱᱟ, ᱵᱟᱵᱚᱱ ᱴᱷᱤᱠᱟᱹ ᱟᱠᱟᱫ᱾ ᱥᱤᱸᱜᱤ ᱱᱟᱝ ᱨᱮ ᱥᱤᱧ ᱩᱯᱮᱞ ᱞᱮᱱᱟᱭ, ᱢᱟᱱᱮ ᱥᱤᱸᱜᱤ ᱱᱟᱝ ᱨᱮ ᱥᱤᱧ ᱵᱚᱸᱜᱟᱭ ᱩᱯᱮᱞ ᱟᱠᱟᱱ ᱛᱟᱦᱮᱸ ᱫᱚ, ᱤᱱᱟᱹ ᱛᱟᱭᱚᱢ ᱚᱠᱚᱭ ᱩᱯᱮᱞ ᱠᱮᱫᱟᱭ? ᱥᱤᱸᱜᱤ ᱱᱟᱝ ᱨᱮ ᱥᱤᱧ ᱩᱯᱮᱞ ᱮᱱᱟ, ᱤᱱᱟᱹ ᱛᱟᱠ ᱨᱮᱫᱚ, ᱤᱱᱟᱹ ᱯᱚᱨᱮ ᱚᱛᱮ ᱱᱟᱝ ᱨᱮ ᱚᱛ ᱩᱯᱮᱞ ᱮᱱᱟ, ᱤᱱᱟᱹ ᱯᱟᱠ ᱨᱮ ᱚᱛᱮ, ᱥᱤᱸᱜᱤ ᱚᱛᱮ ᱵᱟᱞᱮ, ᱵᱟᱞᱮ ᱱᱟᱝ ᱨᱮ ᱪᱟᱸᱫᱚᱭ ᱢᱩᱞᱩᱜ ᱞᱮᱱᱟ, ᱥᱤᱸᱜᱤ ᱚᱛᱮ ᱵᱟᱞᱮ ᱥᱟᱹᱜᱩᱱ ᱥᱟᱹᱨᱫᱤ ᱱᱟᱝ ᱨᱮ ᱡᱤᱣᱤ ᱠᱚ ᱡᱟᱱᱟᱢ ᱞᱮᱱᱟ᱾ ᱱᱚᱜᱼᱚᱭ ᱱᱚᱝᱠᱟ ᱢᱮᱱᱟᱜᱼᱟ ᱟᱵᱚᱣᱟᱜ᱾ ᱡᱤᱣᱤ ᱠᱚ ᱡᱟᱱᱟᱢ ᱮᱱᱟ, ᱡᱤᱣᱤ ᱡᱟᱱᱟᱢ ᱯᱚᱨᱮ ᱛᱟᱭᱚᱢ ᱫᱚ ᱥᱚᱠᱛᱚ ᱠᱚ ᱨᱟᱹᱥᱠᱟᱹᱭᱮᱱᱟ᱾ ᱨᱟᱹᱥᱠᱟᱹ ᱛᱟᱭᱚᱢ ᱫᱚ ᱟᱨᱦᱚᱸ ᱠᱚ ᱡᱟᱹᱨᱩᱢ ᱨᱩᱣᱟᱹᱲ ᱟᱠᱟᱱᱟ, ᱛᱟᱨᱯᱚᱨᱮ ᱧᱩᱦᱩᱢ ᱦᱟᱸᱜ᱾ ᱢᱟᱱᱮ ᱱᱚᱜᱼᱚ ᱱᱚᱝᱠᱟ ᱦᱟᱸᱜ ᱧᱩᱦᱩᱢ ᱫᱚᱠᱚ ᱧᱩᱛᱟᱹᱛ ᱮᱱᱟ᱾ ᱧᱩᱛᱟᱹᱛ ᱨᱮᱜᱮ ᱦᱟᱸᱜ ᱟᱵᱚ ᱫᱚ ᱵᱟᱹᱛᱤ ᱵᱚᱱ ᱞᱟᱜᱟᱣᱟ᱾ ᱱᱚᱜᱼᱚ ᱱᱚᱝᱠᱟᱱᱟᱜ ᱟᱹᱰᱤ ᱪᱮᱦᱨᱟ ᱡᱩᱫᱤ ᱱᱚᱣᱟ ᱫᱚ ᱵᱟᱹᱭ ᱵᱟᱹᱭ ᱛᱮᱵᱚᱱ ᱵᱤᱥᱲᱤ ᱞᱮᱠᱷᱟᱱ ᱫᱚ ᱟᱵᱚ ᱴᱷᱮᱱ ᱛᱤᱱᱟᱹᱜ ᱡᱚᱛᱷᱟᱛ ᱢᱮᱱᱟᱜᱼᱟ ᱟᱨ ᱫᱤᱠᱩ ᱠᱚᱣᱟᱜ ᱛᱤᱱᱟᱹᱜ ᱡᱚᱛᱷᱟᱛ ᱢᱮᱱᱟᱜᱼᱟ, ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱨᱵᱟᱨ, ᱱᱚᱜᱼᱚ ᱱᱚᱝᱠᱟ ᱟᱠᱚᱣᱟᱜ ᱨᱮ ᱪᱮᱫ ᱡᱚᱛᱷᱟᱛ ᱢᱮᱱᱟᱜᱼᱟ, ᱛᱚᱵᱮ ᱠᱩᱞᱤ ᱫᱟᱲᱮᱭᱟᱜ ᱠᱷᱟᱱ ᱵᱟᱠᱚ ᱞᱟᱹᱭ ᱫᱟᱲᱮᱭᱟᱜᱼᱟ᱾ ᱛᱮᱦᱮᱧ ᱡᱟᱦᱟᱸ ᱞᱮᱠᱟ ᱟᱵᱚ ᱠᱚ ᱮᱲᱮ ᱟᱠᱟᱫ ᱵᱚᱱᱟ, ᱳᱢ ᱱᱚᱢᱚ ᱥᱣᱟᱦᱟ ᱨᱮᱱᱟᱜ ᱠᱟᱛᱷᱟᱧ ᱞᱟᱹᱭ ᱧᱚᱜ ᱟᱯᱮ ᱠᱟᱱᱟ᱾ ᱳᱢ ᱱᱚᱢᱚ ᱥᱣᱟᱦᱟ, ᱟᱠᱚ ᱫᱚ ᱳᱢ ᱥᱣᱟᱦᱟ ᱫᱚ ᱪᱮᱫ ᱠᱟᱱᱟ ᱚᱱᱟ ᱦᱚᱸ ᱵᱟᱠᱚ ᱞᱟᱹᱭ ᱫᱟᱲᱮᱭᱟᱜᱼᱟ᱾ ᱟᱵᱚ ᱫᱚ ᱡᱟᱦᱟᱸ ᱨᱮᱜᱮ ᱦᱟᱸᱜ ᱳᱢ ᱥᱟᱦᱟ ᱠᱟᱛᱮ ᱜᱮᱵᱚᱱ ᱫᱩᱲᱩᱵᱼᱟ, ᱟᱨ ᱵᱟᱠᱷᱟᱱ ᱡᱟᱦᱟᱱᱟᱜ ᱡᱚᱜ ᱯᱷᱩᱨᱪᱟᱹ ᱠᱟᱛᱮ ᱜᱮᱵᱚᱱ ᱫᱩᱲᱩᱵᱼᱟ᱾ ᱚᱱᱠᱟᱱᱟᱜ ᱡᱤᱱᱤᱥ ᱠᱟᱱᱟ ᱛᱮᱦᱮᱧ᱾ ᱨᱩᱣᱟᱹᱜ ᱟᱭ, ᱦᱟᱹᱥᱩᱜ ᱟᱭ, ᱟᱦᱟᱜ ᱟᱭ, ᱱᱚᱡᱚᱨᱚᱜ ᱟᱭ, ᱚᱝ ᱠᱟᱛᱮ ᱵᱚᱱ ᱥᱟᱦᱟᱭᱮᱫ ᱛᱟᱦᱮᱸᱫ᱾ ᱟᱵᱚᱨᱮᱱ ᱜᱩᱨᱩ ᱠᱚᱠᱚ ᱞᱟᱹᱭ ᱦᱚᱴᱚ ᱟᱠᱟᱫ ᱵᱚᱱᱟ, ᱚᱱᱟᱜᱮ ᱚᱝ ᱥᱟᱦᱟ ᱫᱚ᱾ ᱱᱚᱜᱼᱚ ᱱᱚᱝᱠᱟᱱᱟᱜ ᱠᱟᱛᱷᱟ ᱠᱟᱱᱟ᱾ ᱟᱵᱚ ᱴᱷᱮᱱ ᱫᱚ ᱱᱩᱱᱟᱹᱜ ᱥᱟᱭᱮᱱᱴᱤᱯᱷᱟᱭ ᱡᱤᱱᱤᱥ ᱢᱮᱱᱟᱜᱼᱟ, ᱱᱩᱱᱟᱹᱜ ᱪᱮᱦᱨᱟ ᱡᱤᱱᱤᱥ ᱢᱮᱱᱟᱜᱼᱟ, ᱤᱠᱷᱟᱹᱱ ᱟᱯᱱᱟᱨ ᱜᱮ ᱵᱟᱵᱚᱱ ᱟᱯᱱᱟᱨ ᱫᱟᱲᱮᱭᱟᱜ ᱠᱟᱱᱟ᱾ ᱟᱯᱱᱟᱨ ᱞᱮᱠᱷᱟᱱ ᱫᱚ ᱢᱤᱫ ᱫᱤᱱ ᱦᱤᱞᱳᱜ ᱟᱢ ᱦᱚᱸ ᱵᱚᱸᱜᱟᱢ ᱯᱟᱱᱛᱮ ᱧᱟᱢ ᱫᱟᱲᱮᱭᱟᱠᱚᱣᱟ᱾ ᱛᱮᱦᱮᱧ ᱡᱟᱦᱟᱸ ᱞᱮᱠᱟ ᱜᱩᱨᱩ ᱜᱚᱢᱠᱮ ᱛᱮᱠᱚ ᱢᱮᱥᱟ ᱠᱟᱛᱮ ᱯᱩᱱ ᱯᱚᱱᱚᱛ ᱨᱮᱱ ᱦᱚᱲ ᱫᱩᱲᱩᱵ ᱠᱟᱛᱮ ᱵᱮᱛᱠᱩᱸᱫᱽᱨᱤ ᱰᱟᱹᱦᱤ ᱨᱮ ᱯᱚᱨᱚᱵᱽ ᱯᱩᱱᱟᱹᱭ ᱠᱚ ᱱᱮᱰᱟ ᱞᱮᱫ ᱛᱟᱦᱮᱸ ᱫᱚ 1977 ᱨᱮ, ᱚᱱᱟ ᱯᱚᱨᱚᱵᱽ ᱞᱮᱠᱟᱛᱮ ᱟᱢ ᱦᱚᱸ ᱡᱩᱫᱤ ᱢᱟᱱᱟᱣ ᱵᱟᱛᱟᱣᱟᱢ, ᱵᱚᱸᱜᱟ ᱵᱩᱨᱩ ᱥᱟᱞᱟᱜ ᱮᱢ ᱫᱩᱲᱩᱵ ᱟᱨ ᱵᱚᱸᱜᱟ ᱵᱩᱨᱩ ᱥᱟᱞᱟᱜ ᱮᱢ ᱟᱪᱟᱨ ᱵᱤᱪᱟᱹᱨᱟ᱾ ᱟᱵᱚ ᱫᱚ ᱵᱟᱵᱚᱱ ᱵᱟᱲᱟᱭ ᱟᱠᱟᱫᱼᱟ, ᱟᱵᱚ ᱫᱚ ᱵᱟᱵᱚᱱ ᱴᱷᱤᱠᱟᱹ ᱡᱚᱝ ᱠᱟᱱᱟ᱾ ᱟᱨ ᱪᱮᱠᱟᱛᱮ ᱟᱵᱚ ᱫᱚᱵᱚᱱ ᱱᱚᱝᱠᱟ? ᱛᱮᱦᱮᱧ ᱚᱱᱟ ᱠᱷᱟᱹᱛᱤᱨ ᱞᱤᱧ ᱢᱮᱱᱟ, ᱛᱮᱦᱮᱧ ᱟᱹᱞᱤᱧ ᱫᱚ ᱱᱚᱝᱠᱟᱱ ᱦᱚᱲ ᱠᱟᱱᱟᱞᱤᱧ, ᱟᱹᱞᱤᱧ ᱮᱨᱟ ᱦᱚᱸ ᱚᱞ ᱪᱤᱠᱤ ᱚᱞᱚᱜ ᱠᱟᱱᱟ, ᱤᱧ ᱨᱮᱱ ᱜᱤᱫᱽᱨᱟᱹ ᱦᱚᱸ ᱚᱞ ᱪᱤᱠᱤ ᱠᱚ ᱚᱞᱚᱜ ᱠᱟᱱᱟ᱾ ᱱᱤᱡᱮ ᱢᱟ ᱥᱩᱥᱟᱹᱨᱚᱜ ᱢᱮ, ᱱᱤᱡᱮ ᱟᱢ ᱯᱷᱳᱴᱳ ᱵᱚᱸᱜᱟ ᱟᱞᱚᱢ ᱫᱚᱦᱚ ᱠᱟᱜᱼᱟ, ᱢᱩᱨᱛᱤ ᱵᱚᱸᱜᱟ ᱟᱞᱚᱢ ᱫᱚᱦᱚ ᱠᱟᱜᱼᱟ ᱚᱲᱟᱜ ᱨᱮ᱾ ᱟᱢ ᱜᱩᱨᱩ ᱜᱚᱢᱠᱮᱭᱟᱜ ᱞᱮᱠᱟᱛᱮ, ᱯᱚᱨᱚᱵᱽ ᱯᱩᱱᱟᱹᱭ ᱞᱮᱠᱟᱛᱮ ᱟᱢ ᱵᱚᱸᱜᱟ ᱵᱩᱨᱩᱭ ᱢᱮ᱾ ᱟᱨ ᱢᱟᱹᱡᱷᱤ ᱫᱚ ᱵᱚᱸᱜᱟ ᱦᱚᱪᱚ ᱠᱮᱫ ᱠᱚ, ᱵᱟᱭ ᱵᱚᱸᱜᱟ ᱦᱚᱪᱚ ᱠᱮᱫ ᱠᱚ, ᱟᱢ ᱢᱟᱲᱟᱝ ᱢᱟᱱᱟᱣ ᱢᱮ ᱟᱨ ᱞᱟᱹᱭ ᱟᱠᱚ ᱢᱮ, ᱢᱟᱱᱮ ᱟᱞᱮ ᱫᱚᱞᱮ ᱢᱟᱱᱟᱣᱮᱫᱼᱟ ᱱᱚᱣᱟ᱾ ᱮᱱᱠᱷᱟᱱ ᱡᱚᱛᱚ ᱢᱟᱱᱟᱣ ᱛᱮᱠᱚ ᱵᱟᱫᱽᱫᱷᱚᱜᱼᱟ᱾ ᱟᱨ ᱚᱱᱟ ᱡᱩᱫᱤ ᱵᱚᱱ ᱢᱟᱱᱟᱣ ᱠᱮᱜᱼᱟ, ᱢᱤᱫ ᱫᱷᱟᱣ ᱛᱮ ᱡᱩᱫᱤ ᱟᱵᱚᱨᱮᱱ ᱱᱟᱭᱠᱮ ᱠᱚ ᱢᱤᱫ ᱴᱤᱰᱟᱹᱜ ᱥᱤᱸᱫᱩᱨ ᱢᱤᱫ ᱫᱷᱟᱣ ᱛᱮ ᱱᱚᱣᱟ ᱫᱷᱟᱹᱨᱛᱤ ᱨᱮᱠᱚ ᱫᱚᱦᱚᱭᱟ, ᱮᱱᱠᱷᱟᱱ ᱫᱚ ᱚᱸᱰᱮ ᱫᱚ ᱪᱮᱫ ᱦᱚᱸ ᱚᱠᱚᱭ ᱦᱚᱸ ᱨᱩᱣᱟᱹ ᱦᱟᱹᱥᱩ ᱟᱡᱟᱨ ᱵᱮᱢᱟᱨ ᱪᱮᱫ ᱦᱚᱸ ᱵᱟᱭ ᱦᱩᱭ ᱫᱟᱲᱮᱭᱟᱜᱼᱟ᱾ ᱱᱚᱝᱠᱟᱱᱟᱜ ᱡᱤᱱᱤᱥ ᱟᱵᱚ ᱴᱷᱮᱱ ᱫᱚ ᱢᱮᱱᱟᱜᱼᱟ, ᱵᱚᱸᱜᱟ ᱵᱩᱨᱩ ᱴᱷᱮᱱ ᱫᱚ᱾ ᱟᱵᱚᱨᱮᱱ ᱵᱚᱸᱜᱟ ᱜᱮ ᱵᱚᱱ ᱪᱤᱱᱦᱟᱹᱣ ᱟᱠᱟᱫ ᱠᱚ, ᱵᱚᱸᱜᱟ ᱥᱟᱞᱟᱜ ᱩᱯᱨᱩᱢ ᱜᱮ ᱵᱟᱝᱟ᱾ ᱛᱤᱱ ᱡᱚᱦᱚᱜ ᱵᱚᱸᱜᱟ ᱵᱚᱱ ᱩᱭᱦᱟᱹᱨ ᱠᱚᱣᱟ? ᱵᱚᱸᱜᱟ ᱩᱱ ᱡᱚᱦᱚᱜ ᱵᱚᱱ ᱩᱭᱦᱟᱹᱨ ᱠᱚᱣᱟ, ᱛᱤᱱ ᱡᱚᱦᱚᱜ ᱫᱩᱠ ᱵᱤᱯᱚᱫ ᱧᱟᱢᱟᱢ ᱩᱱ ᱡᱚᱦᱚᱜ ᱵᱚᱱ ᱩᱭᱦᱟᱹᱨ ᱠᱚᱣᱟ᱾ ᱮ ᱢᱟᱨᱟᱝ ᱵᱩᱨᱩ, ᱮ ᱡᱟᱦᱮᱨ ᱟᱭᱳ, ᱪᱤᱞᱤ ᱠᱚᱪᱚ ᱩᱱ ᱡᱚᱦᱚᱜ ᱫᱚ ᱢᱟᱨᱟᱝ ᱵᱩᱨᱩ, ᱡᱟᱦᱮᱨ ᱟᱭᱳ, ᱦᱟᱯᱲᱟᱢ ᱠᱚ ᱩᱱ ᱡᱚᱦᱚᱜ ᱧᱩᱛᱩᱢ ᱠᱚᱣᱟ᱾ ᱟᱨ ᱵᱚᱸᱜᱟ ᱵᱩᱨᱩ ᱥᱟᱞᱟᱜ ᱜᱮ ᱥᱟᱹᱜᱟᱹᱭ ᱵᱟᱹᱱᱩᱜ ᱛᱟᱢ, ᱵᱚᱸᱜᱟ ᱫᱚ ᱚᱠᱚᱭ ᱠᱟᱱ ᱪᱚᱭ, ᱵᱚᱸᱜᱟ ᱫᱚ ᱵᱟᱢ ᱴᱷᱤᱠᱟᱹ ᱟᱠᱟᱫᱮᱭᱟ, ᱵᱚᱸᱜᱟ ᱫᱚ ᱟᱵᱚ ᱥᱟᱞᱟᱜ ᱨᱮᱠᱚ ᱛᱟᱦᱮᱸ ᱠᱚᱜ ᱠᱟᱱᱟ᱾ ᱚᱱᱟ ᱠᱷᱟᱹᱛᱤᱨ ᱞᱤᱧ ᱢᱮᱱᱟ, ᱡᱚᱛᱚ ᱦᱚᱲ ᱜᱮ ᱚᱞ ᱪᱤᱠᱤ ᱛᱮᱵᱚᱱ ᱥᱮᱪᱮᱫᱚᱜ ᱢᱟ᱾ ᱟᱢ ᱡᱟᱦᱟᱱᱟᱜ ᱛᱮᱜᱮ ᱚᱞᱚᱜ ᱢᱮ, ᱢᱟᱱᱟ ᱫᱚ ᱵᱟᱝ ᱠᱟᱱᱟ, ᱤᱠᱷᱟᱹᱱ ᱚᱞ ᱪᱤᱠᱤ ᱫᱚ ᱥᱮᱪᱮᱫᱚᱜ ᱢᱮᱜᱮ᱾ ᱟᱢ ᱤᱝᱞᱤᱥ ᱛᱮ, ᱦᱤᱱᱫᱤ ᱛᱮ, ᱩᱲᱤᱭᱟ ᱛᱮ, ᱵᱟᱝᱞᱟ ᱛᱮ, ᱡᱟᱦᱟᱱᱟᱜ ᱛᱮ ᱚᱞᱚᱜ ᱢᱮ, ᱢᱟᱱᱟ ᱫᱚ ᱵᱟᱝᱟ᱾ ᱥᱮᱪᱮᱫᱚᱜ ᱫᱚ ᱡᱚᱛᱚ ᱦᱚᱲ ᱜᱮ ᱡᱟᱦᱟᱱᱟᱜ ᱛᱮ ᱥᱮᱪᱮᱫ ᱫᱟᱲᱮᱭᱟᱜᱼᱟᱭ᱾ ᱟᱢ ᱡᱟᱦᱟᱸ ᱛᱤᱱᱟᱹᱜ ᱮᱢ ᱪᱮᱫ ᱫᱟᱲᱮᱭᱟᱜᱼᱟ, ᱚᱱᱟ ᱫᱚ ᱵᱷᱟᱹᱜᱤᱭᱟ᱾ ᱤᱠᱷᱟᱹᱱ ᱚᱞ ᱪᱤᱠᱤ ᱛᱮ ᱥᱮᱪᱮᱫᱚᱜ ᱢᱮ᱾ ᱚᱞ ᱪᱤᱠᱤ ᱛᱮᱢ ᱥᱮᱪᱮᱫ ᱞᱮᱠᱚ ᱠᱷᱟᱱ ᱫᱚ ᱟᱢ ᱡᱚᱛᱚᱣᱟᱜ ᱟᱢᱟᱜ ᱟᱪᱟᱨ ᱵᱤᱪᱟᱹᱨ ᱡᱚᱛᱚᱣᱟᱜ ᱮᱢ ᱪᱮᱫ ᱫᱟᱲᱮᱭᱟᱜᱼᱟ᱾ ᱛᱮᱦᱮᱧ ᱟᱵᱚᱨᱮᱱ ᱜᱤᱫᱽᱨᱟᱹ ᱯᱤᱫᱽᱨᱟᱹ ᱠᱚ, ᱟᱵᱚ ᱫᱚᱵᱚᱱ ᱱᱚᱛᱮ ᱵᱚᱱ ᱥᱟᱶᱛᱟ ᱥᱩᱥᱟᱹᱨᱤᱭᱟᱹ ᱠᱟᱱᱟ, ᱟᱵᱚᱨᱮᱱ ᱜᱤᱫᱽᱨᱟᱹ ᱠᱚᱫᱚ ᱵᱚᱱ ᱫᱤᱠᱩᱭᱮᱫ ᱠᱚᱣᱟ᱾ ᱱᱚᱝᱠᱟ ᱦᱚᱸ ᱧᱮᱞᱮᱫ ᱜᱮᱭᱟ, ᱫᱤᱥᱚᱢ ᱨᱮ ᱱᱚᱝᱠᱟ ᱦᱚᱸ ᱪᱟᱹᱞᱩ ᱟᱠᱟᱱ ᱜᱮᱭᱟ᱾ ᱛᱮᱦᱮᱧ ᱤᱧ ᱨᱮᱱ ᱜᱤᱫᱽᱨᱟᱹ ᱫᱚ ᱤᱝᱞᱤᱥ ᱢᱤᱰᱤᱭᱟᱢ ᱨᱮ, ᱟᱨ ᱟᱡ ᱫᱚ ᱦᱟᱸᱜ ᱫᱤᱥᱚᱢ ᱨᱮᱱᱟᱜ, ᱥᱟᱶᱛᱟ ᱨᱮᱱᱟᱜ, ᱡᱟᱹᱛᱤ ᱨᱮᱱᱟᱜ, ᱫᱷᱚᱨᱚᱢ ᱨᱮᱱᱟᱜ ᱞᱟᱹᱞᱟᱹᱭ ᱠᱟᱱᱟ᱾ ᱜᱚᱢᱠᱮ, ᱚᱱᱟ ᱫᱚ ᱵᱟᱝᱟ᱾ ᱟᱢ ᱦᱚᱸ, ᱟᱢ ᱡᱟᱦᱟᱸ ᱞᱮᱠᱟᱢ ᱪᱤᱱᱛᱟᱹ ᱟᱠᱟᱫ, ᱟᱢᱤᱡ ᱜᱤᱫᱽᱨᱟᱹ ᱦᱚᱸ ᱚᱱᱟ ᱪᱤᱱᱛᱟᱹ ᱟᱹᱜᱩᱣᱟᱭ ᱢᱮ᱾ ᱮᱱᱠᱷᱟᱱ ᱫᱚ ᱱᱚᱣᱟ ᱥᱟᱶᱛᱟ ᱫᱚ ᱦᱟᱸᱜ ᱥᱩᱥᱟᱹᱨᱚᱜᱼᱟ, ᱵᱟᱝᱠᱷᱟᱱ ᱫᱚ ᱵᱟᱭ ᱥᱩᱥᱟᱹᱨᱚᱜᱼᱟ᱾ ᱟᱫᱚ ᱱᱚᱣᱟ ᱠᱟᱛᱷᱟ ᱞᱤᱧ ᱢᱮᱱᱮᱫᱼᱟ, ᱱᱚᱣᱟ ᱫᱚ ᱪᱮᱫᱟᱜ ᱥᱮ ᱟᱹᱞᱤᱧ ᱡᱟᱦᱟᱸ ᱛᱤᱱᱟᱹᱜ ᱜᱮ ᱛᱤᱱᱟᱹᱜ ᱜᱟᱱ ᱚᱲᱟᱜ ᱠᱚᱛᱮ ᱞᱤᱧ ᱧᱮᱞ ᱟᱠᱟᱫᱼᱟ, ᱫᱤᱠᱩ ᱠᱚᱨᱮᱱ ᱵᱚᱸᱜᱟ ᱜᱮᱵᱚᱱ, ᱯᱷᱳᱴᱳ ᱵᱚᱸᱜᱟ ᱜᱮᱵᱚᱱ ᱯᱮᱨᱮᱡ ᱟᱠᱟᱫ ᱠᱚᱣᱟ᱾ ᱟᱫᱚ ᱩᱱᱠᱩ ᱜᱮ ᱯᱨᱚᱛᱷᱚᱢ ᱵᱚᱱ ᱧᱮᱞ ᱦᱚᱪᱚᱭᱮᱫ ᱠᱚᱣᱟ ᱪᱮ ᱵᱟᱝᱟ? ᱟᱵᱚᱨᱮᱱ ᱜᱤᱫᱽᱨᱟᱹ ᱡᱮᱛᱮ ᱵᱮᱲᱮ ᱦᱟᱨᱟᱜ ᱠᱟᱱᱟᱭ, ᱩᱱ ᱡᱚᱦᱚᱜ ᱫᱚ ᱚᱸᱰᱮ ᱜᱮ ᱯᱷᱳᱴᱳ ᱧᱮᱞᱟ, ᱱᱩᱭ ᱫᱚ ᱜᱚᱬᱮᱥ ᱠᱟᱱᱟᱭ, ᱱᱩᱭ ᱫᱚ ᱥᱚᱨᱚᱥᱚᱛᱤ ᱠᱟᱱᱟᱭ, ᱱᱩᱭ ᱫᱚ ᱡᱚᱜᱚᱱᱱᱟᱛᱷ ᱠᱟᱱᱟᱭ᱾ ᱛᱮᱦᱮᱧ ᱚᱱᱟ ᱠᱷᱟᱹᱛᱤᱨ ᱛᱮᱜᱮ ᱟᱹᱞᱤᱧ ᱞᱤᱧ ᱢᱮᱱᱟ, ᱛᱮᱦᱮᱧ ᱨᱟᱥᱴᱨᱚᱯᱚᱛᱤ ᱫᱨᱚᱯᱚᱫᱤ ᱢᱩᱨᱢᱩ ᱦᱟᱱᱟ ᱟᱡᱟᱜ ᱡᱟᱱᱟᱢ ᱢᱟᱦᱟᱭ ᱯᱟᱞᱚᱱ ᱛᱟᱦᱮᱸᱫ ᱮ, ᱚᱠᱟᱨᱮ? ᱡᱚᱜᱚᱱᱱᱟᱛᱷ ᱢᱚᱱᱫᱤᱨ ᱨᱮ, ᱫᱤᱞᱞᱤ ᱨᱮ ᱢᱮᱱᱟᱜᱼᱟ᱾ ᱟᱫᱚ ᱵᱟᱠᱚ ᱵᱚᱞᱚ ᱦᱚᱪᱚᱣᱟᱫᱟ᱾ ᱟᱫᱚ ᱟᱫᱚᱢ ᱫᱚᱠᱚ ᱢᱮᱱᱮᱫᱼᱟ, ᱵᱟᱝᱟ, ᱚᱯᱚᱢᱟᱱ ᱠᱮᱫᱟ ᱠᱚ᱾ ᱚᱯᱚᱢᱟᱱ ᱫᱚ ᱜᱚᱢᱠᱮ ᱵᱟᱝ ᱠᱟᱱᱟ᱾ ᱛᱮᱦᱮᱧ ᱟᱵᱚᱣᱟᱜ ᱡᱟᱦᱮᱨ ᱨᱮᱦᱚᱸ ᱮᱴᱟᱜ ᱡᱟᱹᱛᱤ ᱵᱟᱵᱚᱱ ᱡᱚᱦᱟᱨ ᱦᱚᱪᱚᱣᱟᱭᱟ, ᱵᱚᱞᱚ ᱠᱟᱛᱮ ᱵᱟᱵᱚᱱ ᱡᱚᱦᱟᱨ ᱦᱚᱪᱚᱣᱟᱭᱟ, ᱚᱱᱠᱟ ᱜᱮ ᱵᱟᱠᱚ ᱡᱚᱦᱟᱨ ᱦᱚᱪᱚ ᱟᱠᱟᱫᱮ ᱜᱮᱭᱟ ᱟᱠᱚᱣᱟᱜ ᱤᱭᱟᱹ ᱨᱮᱫᱚ᱾ ᱟᱫᱚ ᱩᱱᱤᱭᱟᱜ ᱩᱱᱟᱹᱜ ᱩᱭᱦᱟᱹᱨ ᱫᱚᱨᱠᱟᱨ ᱠᱟᱱᱟ ᱡᱮ ᱤᱧ ᱫᱚ ᱱᱚᱣᱟ ᱡᱟᱹᱛᱤ, ᱥᱟᱱᱛᱟᱲ ᱡᱟᱹᱛᱤ ᱠᱟᱹᱱᱟᱹᱧ, ᱥᱟᱨᱱᱟ ᱫᱷᱚᱨᱚᱢ ᱦᱚᱲ ᱠᱟᱹᱱᱟᱹᱧ, ᱪᱮᱫᱟᱜ ᱚᱸᱰᱮ ᱫᱚᱧ ᱥᱮᱱᱚᱜᱼᱟ? ᱟᱨᱦᱚᱸ ᱡᱟᱦᱮᱨ ᱜᱟᱲ ᱢᱮᱱᱟᱜᱼᱟ, ᱡᱟᱦᱮᱨ ᱜᱟᱲ ᱢᱟᱱᱟᱣ ᱢᱮᱥᱮ᱾ ᱵᱟᱠᱷᱟᱱ ᱚᱲᱟᱜ ᱨᱮ ᱦᱟᱯᱲᱟᱢ ᱮᱢ ᱤᱭᱟᱹ ᱦᱚᱴᱚ ᱟᱠᱟᱫ ᱠᱚᱣᱟ, ᱚᱸᱰᱮ ᱢᱟᱱᱟᱣ ᱢᱮᱥᱮ, ᱪᱮᱫ ᱦᱚᱸ ᱵᱟᱝ ᱠᱟᱱᱟ ᱢᱮᱱᱮᱫᱼᱟ᱾ ᱟᱫᱚ ᱚᱱᱮ ᱚᱱᱠᱟ ᱢᱮᱱᱮᱫᱼᱟ, ᱟᱵᱚ ᱫᱚ ᱡᱟᱦᱟᱸᱭ ᱠᱤᱥᱟᱹᱬ ᱮᱱᱟᱭ, ᱥᱮᱬᱟᱭᱮᱱᱟᱭ, ᱩᱱᱤ ᱫᱚ ᱵᱟᱝᱜᱮ ᱢᱮᱱᱮᱫᱼᱟ, ᱚᱸᱰᱮ ᱚᱠᱟᱨᱮ ᱪᱚᱠ ᱪᱚᱠ ᱪᱤᱠᱟᱹᱬ ᱟᱠᱟᱫ ᱠᱚ, ᱢᱟᱨᱵᱚᱞ ᱟᱠᱟᱫ ᱠᱚ, ᱚᱱᱟ ᱡᱟᱭᱜᱟ ᱨᱮ ᱥᱮᱱ ᱠᱟᱛᱮ ᱢᱟᱱᱟᱣ ᱥᱟᱱᱟᱭᱮ ᱠᱟᱱᱟ᱾ ᱟᱫᱚ ᱚᱸᱰᱮ ᱫᱚ ᱵᱟᱠᱚ ᱢᱮᱛᱟᱢᱟ ᱪᱮ? ᱟᱫᱚ ᱚᱱᱟ ᱚᱯᱚᱢᱟᱱ ᱫᱚ ᱵᱚᱭᱦᱟ, ᱚᱱᱟ ᱫᱚ ᱵᱟᱝ ᱠᱟᱱᱟ᱾ ᱟᱹᱞᱤᱧ ᱫᱚ ᱢᱮᱱᱟ, ᱚᱯᱚᱢᱟᱱ ᱫᱚ ᱵᱟᱠᱚ ᱚᱯᱚᱢᱟᱱ ᱠᱟᱫᱮ, ᱚᱱᱟ ᱫᱚᱠᱚ ᱵᱮᱥ ᱟᱠᱟᱫ ᱫᱮ᱾ ᱪᱮᱫᱟᱜ ᱥᱮ ᱟᱢᱮᱢ ᱴᱷᱤᱠᱟᱹ ᱟᱠᱟᱫ ᱜᱮᱭᱟ ᱟᱵᱚ ᱵᱚᱸᱜᱟ ᱵᱩᱨᱩ ᱚᱠᱟᱨᱮ ᱢᱮᱱᱟᱜ ᱠᱚᱣᱟ ᱢᱮᱱᱛᱮ ᱦᱟᱸᱜ᱾ ᱟᱫᱚ ᱵᱟᱹᱲᱛᱤ ᱵᱟᱝ ᱢᱮᱱ ᱠᱟᱛᱮ ᱦᱟᱸᱜ, ᱟᱫᱚ ᱜᱚᱢᱠᱮ ᱠᱚᱠᱚ ᱦᱮᱡ ᱵᱟᱲᱟ ᱟᱠᱟᱱᱟ ᱠᱚ, ᱟᱨ ᱚᱱᱠᱟ ᱜᱮ ᱦᱟᱸᱜ ᱛᱟᱠ ᱵᱚᱱ ᱮᱢᱟ ᱠᱚᱣᱟ᱾ ᱟᱫᱚ ᱢᱮᱱ ᱢᱮᱱᱛᱮ ᱟᱹᱰᱤ ᱜᱟᱱ ᱞᱤᱧ ᱢᱮᱱ ᱤᱫᱤ ᱟᱠᱟᱫ ᱜᱮᱭᱟ ᱦᱟᱸᱜ, ᱟᱨ ᱚᱱᱟ ᱠᱷᱟᱹᱛᱤᱨ ᱛᱮ ᱫᱚᱦᱲᱟ ᱞᱤᱧ ᱢᱮᱱ ᱧᱚᱜ ᱦᱚᱴᱚ ᱠᱟᱜ ᱠᱟᱱᱟ ᱦᱟᱸᱜ᱾ ᱚᱞ ᱪᱤᱠᱤ ᱛᱮ ᱡᱚᱛᱚ ᱜᱤᱫᱽᱨᱟᱹ ᱵᱚᱱ ᱥᱮᱪᱮᱫ ᱠᱚᱣᱟ ᱟᱨ ᱟᱭᱳ ᱠᱚ ᱵᱟᱵᱟ ᱠᱚ ᱡᱚᱛᱚ ᱵᱚᱱ ᱥᱮᱪᱮᱫᱚᱜᱼᱟ᱾ ᱟᱫᱚ ᱚᱱᱟ ᱥᱮᱪᱮᱫᱚᱜ ᱨᱮᱱᱟᱜ ᱡᱩᱫᱤ ᱵᱟᱹᱱᱩᱜ ᱟᱹᱱᱤᱡ ᱛᱟᱵᱚᱱ, ᱢᱟᱪᱮᱫ ᱠᱚ ᱵᱟᱹᱱᱩᱜ ᱠᱚᱣᱟ, ᱮᱱᱠᱷᱟᱱ ᱫᱚ ᱟᱯᱮ ᱢᱮᱱ ᱯᱮ, ᱟᱞᱮ ᱢᱤᱫ ᱦᱟᱴ ᱨᱮ ᱢᱤᱫ ᱡᱚᱠᱷᱟ ᱯᱮ ᱢᱮᱱ ᱠᱷᱟᱱ ᱢᱤᱫ ᱦᱟᱴ ᱨᱮ ᱢᱤᱫ ᱡᱚᱠᱷᱟ ᱞᱮ ᱦᱤᱡᱩᱜᱼᱟ᱾ ᱟᱞᱮ ᱫᱚ ᱵᱤᱱ ᱠᱩᱲᱟᱹᱭ ᱛᱮ, ᱵᱤᱱᱟᱹ ᱠᱩᱲᱟᱹᱭ ᱛᱮ ᱱᱚᱣᱟ ᱠᱟᱹᱥᱤᱫᱟᱥ ᱵᱤᱨ ᱵᱷᱤᱛᱨᱤ ᱨᱮ ᱡᱟᱦᱟᱸ ᱛᱤᱱᱟᱹᱜ ᱟᱹᱛᱩ ᱢᱮᱱᱟᱜ ᱠᱚ, ᱱᱚᱣᱟ ᱟᱹᱛᱩ ᱨᱮᱱ ᱦᱚᱲ ᱥᱮᱪᱮᱫ ᱞᱟᱹᱜᱤᱫ ᱟᱞᱮ ᱞᱮ ᱛᱤᱸᱜᱩ ᱟᱠᱟᱱᱟ᱾ ᱟᱫᱚ ᱚᱱᱟ ᱠᱷᱟᱹᱛᱤᱨ ᱞᱤᱧ ᱢᱮᱱᱟ, ᱟᱯᱮ ᱢᱟ ᱥᱮᱪᱮᱫᱚᱜ ᱥᱟᱱᱟᱭᱮᱫ ᱯᱮ ᱠᱷᱟᱱ ᱫᱚ ᱚᱞ ᱪᱤᱠᱤ ᱛᱮ ᱢᱤᱫ ᱦᱟᱴ ᱨᱮ ᱢᱤᱫ ᱡᱚᱠᱷᱟ ᱯᱮ ᱢᱮᱛᱟ ᱞᱤᱧ ᱯᱮ, ᱟᱨ ᱦᱤᱡᱩᱜ ᱟᱹᱞᱤᱧ, ᱟᱨ ᱞᱤᱧ ᱞᱟᱹᱭ ᱟᱯᱮᱭᱟ ᱢᱮᱱᱮᱫᱼᱟ, ᱠᱚᱲᱟ ᱠᱩᱲᱤ ᱦᱟᱲᱟᱢ ᱵᱩᱰᱷᱤ ᱡᱚᱛᱚ᱾ ᱢᱟ ᱛᱚ ᱵᱮᱥᱤ ᱵᱟᱝ ᱢᱮᱱ ᱠᱟᱛᱮ ᱤᱱᱟᱹᱜ ᱢᱮᱱ ᱠᱟᱛᱮ ᱜᱮ ᱡᱚᱦᱟᱨ᱾